ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱟᱨᱟᱢ ᱟᱨ ᱵᱷᱟᱸᱰᱟᱱ ᱠᱷᱚᱱᱟᱜ ᱠᱚᱥᱪᱮᱱ ᱮᱱᱰ ᱟᱱᱥᱟᱨ᱾ ᱛᱟᱦᱚᱞᱮ ᱪᱚᱞᱚ ᱠᱚᱥᱪᱮᱱ ᱥᱮᱱ ᱵᱚᱱ ᱢᱟᱲᱟᱝᱚᱜᱼᱟ᱾ ᱠᱩᱠᱞᱤ, ᱠᱟᱨᱢᱩ ᱫᱷᱟᱨᱢᱩ ᱨᱮᱱ ᱮᱸᱜᱟᱛ ᱟᱯᱟᱛᱟᱜ ᱧᱩᱛᱩᱢ ᱫᱚ ᱪᱮᱫ? ᱛᱮᱞᱟ, ᱟᱯᱟᱛ ᱧᱩᱛᱩᱢ ᱫᱚ ᱵᱟᱵᱱᱟ ᱟᱨ ᱮᱸᱜᱟᱛ ᱧᱩᱛᱩᱢ ᱫᱚ ᱵᱟᱵᱱᱤ᱾ ᱠᱟᱨᱟᱢ ᱜᱚᱸᱥᱟᱭᱟᱜ ᱧᱩᱛᱩᱢ ᱛᱟᱭ ᱫᱚ ᱪᱮᱫ? ᱛᱮᱞᱟ, ᱜᱚᱭᱨᱤ᱾ ᱵᱷᱟᱸᱰᱟᱱ ᱨᱚᱲ ᱫᱚ ᱚᱠᱟ ᱠᱷᱚᱱ ᱦᱮᱡ ᱟᱠᱟᱱᱟ? ᱛᱮᱞᱟ, ᱵᱷᱟᱸᱰ ᱠᱟᱛᱷᱟ ᱪᱮ ᱵᱷᱟᱹᱰᱩᱣᱟᱹ ᱠᱟᱛᱷᱟ ᱠᱷᱚᱱ ᱵᱷᱟᱸᱰᱟᱱ ᱟᱹᱲᱟᱹ ᱫᱚ ᱦᱮᱡ ᱟᱠᱟᱱᱟ᱾ ᱥᱮᱨᱣᱟ ᱞᱮᱠᱟᱛᱮ ᱜᱚᱡ ᱜᱩᱨ ᱠᱟᱹᱢᱤ ᱫᱚ ᱛᱤᱱᱟᱹᱜ ᱨᱮ ᱦᱟᱹᱴᱤᱧ ᱜᱟᱱᱚᱜᱼᱟ? ᱛᱮᱞᱟ, ᱮᱭᱟᱭ ᱨᱮ ᱦᱟᱹᱴᱤᱧ ᱜᱟᱱᱚᱜᱼᱟ᱾ ᱢᱤᱫ ᱫᱚ ᱢᱟᱹᱲᱤ ᱥᱟᱡᱽ ᱠᱟᱛᱮ ᱵᱤᱫᱟᱹᱭ, ᱵᱟᱨ ᱫᱚ ᱫᱚᱦᱚᱱ ᱠᱟᱹᱢᱤ ᱦᱚᱨᱟ, ᱯᱮ ᱫᱚ ᱡᱟᱝ ᱵᱟᱦᱟ ᱦᱟᱞᱟᱝ, ᱯᱩᱱ ᱫᱚ ᱩᱢᱩᱞ ᱠᱷᱟᱹᱲ ᱠᱟᱹᱢᱤ, ᱢᱚᱬᱮ ᱫᱚ ᱛᱮᱞ ᱱᱟᱦᱟᱱ ᱠᱟᱹᱢᱤ, ᱛᱩᱨᱩᱭ ᱫᱚ ᱡᱤᱞᱤᱧ ᱰᱟᱦᱟᱨ ᱠᱟᱹᱢᱤ ᱟᱨ ᱮᱭᱟᱭ ᱫᱚ ᱵᱷᱟᱸᱰᱟᱱ ᱠᱟᱹᱢᱤ᱾ ᱜᱚᱡ ᱜᱩᱨ ᱞᱮᱱᱠᱷᱟᱱ ᱪᱮᱫ ᱪᱮᱫ ᱠᱟᱹᱢᱤ ᱦᱚᱨᱟ ᱪᱮ ᱱᱮᱢᱟᱪᱟᱨ ᱛᱮᱵᱚᱱ ᱥᱤᱫᱚᱜᱼᱟ? ᱛᱮᱞᱟ, ᱛᱮᱞ ᱱᱟᱦᱟᱱ ᱠᱟᱹᱢᱤ, ᱱᱟᱭᱛᱮ ᱤᱫᱤ ᱠᱟᱹᱢᱤ ᱟᱨ ᱵᱷᱟᱸᱰᱟᱱ ᱠᱟᱹᱢᱤ ᱛᱟᱞᱟ ᱛᱮᱵᱚᱱ ᱥᱤᱫᱚᱜᱼᱟ᱾ ᱤᱱᱟᱹ ᱛᱟᱭᱚᱢ ᱚᱠᱟ ᱠᱚ ᱡᱟᱝ ᱵᱟᱦᱟ ᱫᱚ ᱛᱟᱨᱮᱱ ᱨᱮ ᱟᱨ ᱚᱠᱟ ᱠᱚ ᱡᱟᱝ ᱵᱟᱦᱟ ᱫᱚ ᱰᱟᱸᱰᱟ ᱨᱮ ᱴᱷᱮᱢᱟ ᱠᱟᱛᱮ ᱛᱩᱯᱩᱱ ᱱᱟᱹᱭ ᱛᱮᱠᱚ ᱤᱫᱤᱭᱟ? ᱛᱮᱞᱟ, ᱡᱚᱱᱚᱢ ᱟᱨ ᱥᱟᱹᱜᱟᱹᱭ ᱞᱮᱠᱟᱛᱮ ᱢᱟᱨᱟᱝ ᱜᱮ ᱠᱷᱟᱱᱮ ᱩᱱᱤᱭᱟᱜ ᱡᱟᱝ ᱵᱟᱦᱟ ᱫᱚ ᱜᱚᱜ ᱠᱟᱛᱮ ᱠᱚ ᱤᱫᱤᱭᱟ ᱟᱨ ᱦᱩᱰᱤᱧ ᱠᱷᱟᱱᱮ ᱰᱟᱸᱰᱟ ᱨᱮ ᱴᱷᱮᱢᱟ ᱠᱟᱛᱮ ᱠᱚ ᱤᱫᱤᱭᱟ᱾ ᱵᱟᱜᱟᱣᱨᱟ ᱫᱚ ᱚᱠᱟ ᱚᱠᱛᱮ ᱨᱮᱭᱟᱜ ᱠᱟᱹᱢᱤ ᱠᱟᱱᱟ? ᱛᱮᱞᱟ, ᱜᱩᱨ ᱟᱠᱟᱱ ᱦᱚᱲ ᱢᱟᱲᱜᱷᱟᱴᱤ ᱤᱫᱤ ᱚᱠᱛᱮ ᱫᱚ ᱵᱟᱹᱴᱤ ᱨᱮ ᱚᱲᱟᱜ ᱦᱚᱲ ᱟᱨ ᱟᱹᱛᱩ ᱵᱩᱰᱷᱤ ᱮᱨᱟ ᱥᱩᱱᱩᱢ ᱥᱟᱥᱟᱝ ᱠᱚ ᱚᱡᱚᱜ ᱮᱭᱟ᱾ ᱚᱱᱟ ᱛᱟᱭᱚᱢ ᱥᱟᱨᱟ ᱰᱷᱟᱠᱟ ᱦᱚᱲ ᱥᱤᱢ ᱵᱩᱥᱟᱹᱜ ᱥᱟᱵ ᱠᱟᱛᱮ ᱯᱟᱨᱠᱚᱢ ᱠᱩᱴ ᱨᱮ ᱠᱷᱚᱭ ᱟᱛᱟ ᱪᱩᱨᱩᱡ ᱤᱫᱤ ᱫᱚ ᱚᱱᱟ ᱠᱟᱹᱢᱤ ᱜᱮ ᱵᱟᱜᱟᱣᱨᱟ ᱵᱚ ᱢᱮᱛᱟᱜᱼᱟ᱾ ᱜᱚᱡ ᱜᱩᱨ ᱨᱮ ᱛᱩᱞᱥᱤ ᱠᱮᱫᱟᱨ ᱢᱮᱱᱛᱮ ᱚᱠᱟ ᱠᱟᱹᱢᱤ ᱵᱩᱡᱷᱟᱹᱜᱼᱟ? ᱛᱮᱞᱟ, ᱜᱩᱨ ᱟᱠᱟᱱ ᱦᱚᱲ ᱛᱟᱞᱟ ᱨᱟᱪᱟ ᱨᱮ ᱚᱰᱚᱠ ᱠᱟᱛᱮ ᱚᱸᱰᱮ ᱜᱩᱞ ᱜᱮᱠᱚ ᱜᱩᱨᱤᱡᱟ ᱟᱨ ᱜᱩᱨ ᱟᱠᱟᱱ ᱦᱚᱲᱟᱜ ᱛᱤ ᱨᱮ ᱦᱩᱲᱩ ᱠᱚ ᱪᱩᱯᱩᱫ ᱟᱭ ᱫᱚ ᱚᱱᱟ ᱠᱟᱹᱢᱤ ᱜᱮ ᱛᱩᱞᱥᱤ ᱠᱮᱫᱟᱨ ᱠᱚ ᱢᱮᱛᱟᱜᱼᱟ᱾ ᱜᱚᱡ ᱜᱩᱨ ᱨᱮ ᱚᱠᱟ ᱠᱟᱹᱢᱤ ᱠᱟᱹᱢᱤ ᱞᱮᱠᱷᱟᱱ ᱟᱹᱛᱩ ᱜᱚᱨᱟᱢ ᱪᱷᱩᱛ ᱠᱷᱚᱱ ᱯᱷᱮᱰᱟᱣ ᱮᱱᱟ ᱢᱮᱱᱛᱮ ᱞᱟᱹᱭᱚᱜᱚᱜᱼᱟ? ᱛᱮᱞᱟ, ᱛᱮᱞ ᱱᱟᱦᱟᱱ ᱠᱟᱹᱢᱤ, ᱠᱟᱲᱮ ᱟᱛᱮ ᱠᱚ ᱛᱩᱯᱩᱱᱟ᱾ ᱛᱮᱞ ᱱᱟᱦᱟᱱ ᱨᱮ ᱚᱠᱚᱭ ᱵᱚᱸᱜᱟ ᱠᱚ ᱧᱩᱛᱩᱢ ᱛᱮ ᱠᱟᱲᱮ ᱠᱚ ᱟᱬᱜᱚᱭᱟ? ᱛᱮᱞᱟ, ᱢᱟᱨᱟᱝ ᱵᱩᱨᱩ, ᱦᱟᱯᱲᱟᱢ ᱠᱚ ᱟᱨ ᱜᱩᱨ ᱟᱠᱟᱱ ᱦᱚᱲ ᱧᱩᱛᱩᱢ ᱛᱮ ᱫᱟᱜ ᱛᱮᱠᱚ ᱡᱟᱹᱛᱤᱭᱟ᱾ ᱱᱮᱠᱥᱴ ᱠᱚᱥᱪᱮᱱ, ᱚᱠᱚᱭ ᱯᱟᱹᱨᱤᱥᱟᱱ ᱦᱚᱲ ᱯᱩᱭᱞᱩ ᱛᱮ ᱟᱹᱜᱩᱣᱟᱱ ᱫᱟᱜ ᱨᱮ ᱠᱟᱹᱢᱤ ᱞᱮᱫᱟ? ᱛᱮᱞᱟ, ᱦᱟᱲᱜᱤᱞᱟ ᱢᱩᱨᱢᱩ ᱯᱟᱹᱨᱤᱥᱟᱱ ᱦᱚᱲ᱾ ᱡᱟᱝ ᱵᱟᱦᱟ ᱫᱚ ᱪᱮᱫ ᱪᱮᱫ ᱫᱟᱜ ᱛᱮᱵᱚᱱ ᱡᱟᱹᱛᱤᱭᱟ? ᱛᱮᱞᱟ, ᱵᱮᱨᱮᱞ ᱫᱟᱜ, ᱥᱟᱥᱟᱝ ᱫᱟᱜ, ᱦᱟᱺᱰᱤ ᱫᱟᱜ ᱟᱨ ᱜᱩᱨᱤᱡ ᱛᱮ᱾ ᱟᱛᱳ ᱨᱮ ᱜᱚᱡ ᱜᱩᱨ ᱞᱮᱱᱠᱷᱟᱱ ᱟᱛᱳ ᱪᱷᱩᱣᱟᱹᱛᱚᱜᱼᱟ᱾ ᱚᱠᱟ ᱠᱟᱹᱢᱤ ᱞᱮᱱᱠᱷᱟᱱ ᱟᱛᱳ ᱥᱤᱫᱚᱜᱼᱟ ᱢᱮᱱᱛᱮ ᱨᱚᱲᱚᱜᱚᱜᱼᱟ? ᱛᱮᱞᱟ, ᱛᱮᱞ ᱱᱟᱦᱟᱱ ᱠᱟᱹᱢᱤ᱾ ᱜᱚᱡ ᱜᱩᱨ ᱨᱮ ᱠᱟᱨᱟᱢ ᱥᱟᱠᱟᱢ ᱟᱨ ᱵᱟᱝ ᱨᱚᱜ ᱥᱟᱠᱟᱢ ᱨᱮ ᱫᱟᱠᱟ ᱡᱚᱢ ᱨᱮᱱᱟᱜ ᱚᱡᱮ ᱫᱚ ᱪᱮᱫ? ᱛᱮᱞᱟ, ᱠᱟᱨᱟᱢ ᱥᱟᱠᱟᱢ ᱨᱮ ᱡᱚᱢ ᱫᱚ ᱦᱟᱱᱮ ᱡᱟᱱᱟᱢᱚᱜ ᱨᱮᱭᱟᱜ ᱠᱟᱛᱷᱟ ᱩᱭᱦᱟᱹᱨ ᱠᱟᱛᱮ ᱟᱨ ᱵᱟᱝ ᱨᱚᱜ ᱥᱟᱠᱟᱢ ᱫᱚ ᱫᱚᱥᱟᱨ ᱞᱮᱠᱟᱛᱮ ᱫᱷᱟᱹᱨᱛᱤ ᱨᱮ ᱟᱨᱦᱚᱸ ᱡᱟᱱᱟᱢ ᱨᱩᱣᱟᱹᱲᱚᱜ᱾ ᱡᱤᱞᱤᱧ ᱰᱟᱦᱟᱨ ᱪᱟᱞᱟᱜ ᱞᱟᱦᱟ ᱵᱷᱤᱛᱟᱹᱨ ᱨᱮ ᱛᱤᱱᱟᱹᱜ ᱥᱤᱢ ᱠᱚ ᱠᱩᱴᱟᱹᱢ ᱵᱚᱸᱜᱟ ᱠᱚᱣᱟ ᱟᱨ ᱚᱠᱚᱭ ᱠᱚ ᱧᱩᱛᱩᱢ ᱛᱮ? ᱛᱮᱞᱟ, ᱯᱮᱭᱟ ᱠᱚ ᱠᱩᱴᱟᱹᱢ ᱠᱚᱣᱟ᱾ ᱯᱩᱸᱰ ᱥᱤᱢ ᱫᱚ ᱢᱟᱨᱟᱝ ᱵᱩᱨᱩ, ᱟᱨᱟᱜ ᱥᱤᱢ ᱫᱚ ᱜᱚᱲᱚᱢ ᱦᱟᱲᱟᱢ ᱧᱩᱛᱩᱢ ᱛᱮ ᱟᱨ ᱦᱮᱲᱟᱜ ᱥᱤᱢ ᱫᱚ ᱜᱚᱲᱚᱢ ᱵᱩᱲᱦᱤ ᱧᱩᱛᱩᱢ ᱛᱮᱠᱚ ᱠᱩᱴᱟᱹᱢ ᱵᱚᱸᱜᱟ ᱠᱚᱣᱟ᱾ ᱵᱷᱟᱸᱰᱟᱱ ᱫᱚ ᱪᱮᱫ ᱵᱩᱡᱷᱟᱹᱜᱼᱟ? ᱛᱮᱞᱟ, ᱵᱷᱟᱸᱰᱟᱱ ᱠᱟᱹᱢᱤ ᱛᱟᱞᱟᱛᱮ ᱜᱩᱨ ᱟᱠᱟᱱ ᱦᱚᱲ ᱠᱚ ᱵᱚᱸᱜᱟ ᱛᱟᱞᱟᱭᱟ ᱥᱮ ᱦᱟᱯᱲᱟᱢ ᱠᱚ ᱵᱮᱱᱟᱣ ᱠᱚᱣᱟ᱾ ᱜᱚᱡ ᱜᱩᱨ ᱨᱮ ᱢᱮᱫ ᱧᱮᱯᱮᱞ ᱫᱚ ᱪᱮᱫ ᱵᱩᱡᱷᱟᱹᱜᱼᱟ? ᱛᱮᱞᱟ, ᱜᱩᱨ ᱟᱠᱟᱱ ᱦᱚᱲ ᱨᱤᱱ ᱚᱲᱟᱜ ᱦᱚᱲ ᱠᱚ ᱥᱟᱱᱛᱚᱱᱟ ᱮᱢ ᱟᱨ ᱵᱩᱜᱤ ᱫᱤᱥᱟᱹ ᱦᱚᱨ ᱩᱫᱩᱜ ᱜᱮ ᱢᱮᱫ ᱧᱮᱯᱮᱞ ᱫᱚ᱾ ᱫᱚ ᱵᱟᱹᱴᱤ ᱵᱩᱰᱷᱤ ᱠᱩᱢᱵᱟᱹ ᱨᱮ ᱛᱤᱱᱟᱹᱜ ᱯᱟᱛᱲᱟ ᱫᱟᱠᱟ ᱠᱚ ᱵᱚᱸᱜᱟᱭᱟ ᱟᱨ ᱚᱠᱚᱭ ᱠᱚ ᱧᱩᱛᱩᱢ ᱛᱮ? ᱛᱮᱞᱟ, ᱯᱮ ᱯᱟᱛᱲᱟ ᱫᱟᱠᱟ, ᱢᱟᱨᱟᱝ ᱵᱩᱨᱩ, ᱦᱟᱯᱲᱟᱢ ᱠᱚ ᱟᱨ ᱜᱩᱨ ᱟᱠᱟᱱ ᱦᱚᱲ ᱧᱩᱛᱩᱢ ᱛᱮᱠᱚ ᱵᱚᱸᱜᱟᱭᱟ᱾ ᱚᱠᱟ ᱫᱚ ᱵᱟᱹᱜᱽᱨᱩᱣᱟᱹ ᱫᱟᱠᱟ ᱠᱚ ᱢᱮᱛᱟᱜᱼᱟ? ᱛᱮᱞᱟ, ᱜᱩᱨ ᱟᱠᱟᱱ ᱦᱚᱲ ᱚᱱᱟ ᱚᱲᱟᱜ ᱨᱤᱱ ᱢᱤᱫ ᱠᱚᱲᱟ ᱢᱤᱫ ᱠᱩᱲᱤ ᱥᱟᱛᱮ ᱞᱟᱛᱟᱨ ᱨᱮ ᱫᱟᱠᱟ ᱠᱤᱱ ᱡᱚᱢ ᱫᱚ, ᱚᱱᱟ ᱜᱮ ᱵᱟᱹᱜᱽᱨᱩᱣᱟᱹ ᱫᱟᱠᱟ ᱫᱚ᱾ ᱡᱟᱹᱛᱨᱤ ᱫᱚ ᱪᱤᱞᱤ? ᱡᱟᱝ ᱵᱟᱦᱟ ᱛᱩᱯᱩ ᱪᱟᱞᱟᱜ ᱞᱟᱹᱜᱤᱫ ᱡᱟᱣᱨᱟ ᱢᱤᱫ ᱠᱟᱛᱮ ᱥᱮᱱᱚᱜᱚᱜ ᱜᱮ ᱡᱟᱹᱛᱨᱤ ᱠᱚ ᱢᱮᱛᱟ ᱠᱚᱣᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾